ᱟᱭᱥᱩᱣᱟᱜ ᱥᱟᱶᱦᱮᱫ ᱯᱚᱨᱚᱵᱽ ᱨᱮᱭᱟᱜ ᱛᱮᱦᱮᱧ ᱫᱚ ᱫᱚᱥᱟᱨ ᱢᱟᱦᱟ ᱪᱮ ᱢᱩᱪᱟᱹᱫ ᱢᱟᱦᱟ ᱠᱟᱱᱟ᱾ ᱥᱟᱱᱛᱟᱞᱤ ᱣᱤᱠᱤᱯᱤᱰᱤᱭᱟ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱮᱦᱮᱧ 10,000 ᱠᱷᱚᱱ ᱵᱟᱹᱲᱛᱤ ᱚᱱᱚᱞ ᱦᱩᱭ ᱥᱟᱹᱛ ᱟᱠᱟᱱᱟ ᱣᱤᱠᱤᱯᱤᱰᱤᱭᱟ ᱨᱮ, ᱚᱱᱟ ᱞᱟᱹᱜᱤᱫ ᱥᱟᱱᱟᱢ ᱠᱚ ᱥᱟᱭ ᱥᱟᱭ ᱥᱟᱨᱦᱟᱣ᱾ ᱣᱤᱠᱤᱯᱤᱰᱤᱭᱟ ᱨᱮ ᱥᱟᱱᱛᱷᱟᱞᱤ ᱛᱮ ᱚᱱᱚᱞ ᱠᱚ 10,000 ᱠᱷᱚᱱ ᱵᱟᱹᱲᱛᱤ ᱚᱞ ᱜᱟᱞᱟᱝ ᱦᱩᱭ ᱥᱟᱹᱛ ᱟᱠᱟᱱᱟ᱾ ᱚᱱᱟ ᱨᱮᱭᱟᱜ ᱨᱟᱹᱥᱠᱟᱹ ᱛᱮ ᱛᱮᱦᱮᱧ 21 ᱱᱚᱵᱷᱮᱢᱵᱚᱨ 2023 ᱟᱭᱥᱩᱣᱟᱜ ᱥᱟᱶᱦᱮᱫ ᱯᱚᱨᱚᱵᱽ ᱵᱟᱨᱤᱯᱟᱫᱟ ᱨᱮ ᱢᱟᱱᱚᱛᱟᱱᱤᱡ ᱰᱟᱠᱴᱚᱨ ᱫᱚᱢᱚᱭᱚᱱᱛᱤ ᱵᱮᱥᱨᱟ ᱛᱟᱹᱠᱤᱱᱟᱜ ᱛᱤ ᱛᱮ ᱠᱮᱠ ᱜᱮᱫ ᱦᱩᱭ ᱮᱱᱟ᱾ ᱡᱚᱛᱚ ᱠᱚᱜᱮ ᱦᱤᱡᱩᱜ ᱯᱮ᱾ ᱱᱩᱭ ᱫᱚ ᱵᱤᱨᱵᱷᱩᱢ ᱡᱮᱞᱟ ᱨᱤᱱ ᱠᱟᱱᱟᱭ, ᱴᱷᱤᱠ ᱜᱮᱭᱟ? ᱵᱤᱨᱵᱷᱩᱢ ᱡᱮᱞᱟ, ᱟᱹᱰᱤ ᱥᱟᱺᱜᱤᱧᱟ᱾ ᱢᱟᱱᱵᱷᱩᱢ ᱠᱷᱚᱱ ᱚᱠᱚᱭ ᱢᱮᱱᱟᱜ ᱯᱮ ᱠᱷᱟᱱ ᱦᱤᱡᱩᱜ ᱯᱮ, ᱢᱟᱱᱵᱷᱩᱢ, ᱵᱷᱤᱢᱯᱩᱨ, ᱡᱚᱛᱚ ᱦᱚᱲ ᱮᱴᱟᱜ ᱮᱴᱟᱜ ᱴᱚᱴᱷᱟ ᱨᱮᱱ ᱜᱮ ᱢᱮᱱᱟᱜ ᱞᱮᱭᱟ᱾ ᱫᱷᱚᱞᱵᱷᱩᱢ, ᱡᱟᱦᱟᱸ ᱢᱮᱱᱟᱜ ᱯᱮ, ᱦᱤᱡᱩᱜ ᱯᱮ᱾ ᱤᱧᱟᱹᱜ ᱦᱚᱸ ᱞᱟᱹᱭ ᱢᱮᱱᱟᱜ ᱱᱩᱭ ᱦᱚᱸ ᱵᱤᱨᱵᱷᱩᱢ ᱡᱮᱞᱟ᱾ ᱟᱫᱚ ᱱᱟᱣᱟ ᱚᱱᱟ ᱞᱟᱹᱭ ᱞᱟᱹᱜᱤᱫ᱾ ᱟᱨ ᱚᱠᱟ ᱨᱮ ᱱᱟᱜ ᱱᱚᱝᱠᱟᱧ ᱠᱷᱟᱣᱟ ᱫᱟᱲᱮᱭᱟᱯᱮᱭᱟ? ᱟᱨᱦᱚᱸ᱾ ᱟᱨ ᱚᱠᱚᱭ ᱦᱤᱡᱩᱜ ᱯᱮ? ᱦᱳᱭ ᱢᱟ, ᱡᱚᱛᱚ ᱦᱚᱲ ᱱᱤᱛᱚᱜ ᱫᱚ ᱤᱭᱟᱹ, ᱱᱚᱣᱟ ᱠᱚᱱᱯᱷᱟᱨᱮᱱᱥ ᱨᱮ ᱡᱟᱦᱟᱸ ᱛᱤᱱᱟᱹᱜ ᱯᱨᱮᱥ ᱠᱚᱦᱚᱸ᱾ ᱦᱳᱭ, ᱫᱤᱫᱤ, ᱫᱤᱫᱤ, ᱟᱹᱵᱤᱱ? ᱫᱤᱫᱤ᱾ ᱥᱮᱞᱮᱫᱚᱜᱼᱟ ᱞᱮ᱾ ᱦᱮᱸ᱾ ᱡᱟᱦᱟᱸᱭ ᱱᱚᱰᱮ ᱯᱮ ᱦᱮᱡ ᱟᱠᱟᱱ ᱛᱟᱵᱚᱱᱟ, ᱵᱟᱝ᱾ ᱡᱚᱛᱚ ᱦᱚᱲ ᱠᱮᱠ ᱡᱚᱢ ᱠᱟᱛᱮ ᱪᱟᱞᱟᱜ ᱯᱮ᱾ ᱡᱚᱛᱚ ᱦᱚᱲ, ᱡᱟᱦᱟᱸᱭ ᱜᱮ ᱠᱚᱢ ᱟᱠᱟᱱ ᱵᱮᱥᱤ ᱟᱠᱟᱱ, ᱢᱟᱱᱮ, ᱟᱹᱰᱤ ᱨᱟᱹᱥᱠᱟᱹ ᱵᱩᱡᱷᱟᱹᱣ ᱮᱱᱟ᱾ ᱟᱵᱚ ᱯᱟᱹᱨᱥᱤ ᱨᱮᱱᱟᱜ ᱱᱚᱣᱟ ᱢᱤᱫᱴᱤᱡ ᱡᱤᱛᱠᱟᱹᱨ᱾ ᱡᱤᱛᱠᱟᱹᱨ᱾ ᱢᱟᱱᱮ, ᱩᱱᱟᱹᱜ ᱰᱷᱮᱨ ᱟᱵᱚ ᱚᱱᱟ ᱚᱱᱞᱟᱭᱤᱱ ᱨᱮᱵᱚᱱ ᱧᱟᱢ ᱫᱟᱲᱮᱭᱟᱜᱼᱟ, ᱰᱤᱡᱤᱴᱟᱞ ᱨᱮᱵᱚᱱ ᱧᱟᱢ ᱫᱟᱲᱮᱭᱟᱜᱼᱟ, ᱱᱩᱠᱩ ᱠᱚ ᱪᱷᱩᱴᱟᱹᱣ ᱟᱠᱟᱱᱟ ᱚᱱᱟ ᱠᱷᱟᱹᱛᱤᱨ᱾ ᱟᱨ ᱩᱱᱠᱩ ᱟᱹᱰᱤ ᱟᱹᱰᱤ ᱥᱟᱨᱦᱟᱣ᱾ ᱟᱨ ᱵᱳᱭ ᱚᱱᱮ ᱮᱱᱟᱝ ᱜᱚᱝᱜᱟᱫᱷᱚᱨ ᱥᱟᱨ ᱮ ᱞᱟᱹᱭ ᱠᱮᱫ ᱞᱮᱠᱟ, ᱵᱳᱭ ᱠᱟᱞᱮᱠᱥᱚᱱ ᱢᱟ ᱢᱚᱡᱽ ᱚᱱᱚᱞᱤᱭᱟᱹ ᱠᱚ ᱢᱮᱛᱟ ᱠᱚᱢᱟ᱾ ᱦᱳᱭ᱾ ᱛᱤᱱᱟᱹᱜ ᱞᱚᱜᱚᱱ ᱟᱯᱞᱳᱰᱚᱜᱼᱟ, ᱩᱱᱟᱹᱜ ᱢᱟ, ᱦᱳᱭ, ᱱᱚᱛᱮ ᱠᱚ ᱥᱟᱱᱟᱢ᱾ ᱦᱳᱭ, ᱢᱟ, ᱱᱟᱥᱮ ᱥᱮᱞᱮᱫᱤᱭᱟᱹ ᱠᱚᱦᱚᱸ ᱢᱟᱥᱮ ᱡᱟᱦᱟᱸ ᱛᱤᱱᱟᱹᱜ ᱠᱚ ᱦᱮᱡ ᱥᱮᱴᱮᱨ ᱟᱠᱟᱱ᱾ ᱦᱳᱭ, ᱦᱳᱭ᱾ ᱦᱳᱭ, ᱜᱟᱱᱚᱜᱼᱟ᱾ AI for Bharat ᱠᱷᱟᱱ ᱢᱮᱰᱟᱢ ᱦᱟᱸᱜ ᱰᱤᱡᱤᱴᱟᱞ ᱞᱟᱹᱜᱤᱫ ᱦᱟᱸᱜ ᱯᱚᱛᱚᱵ ᱪᱟᱹᱦᱤᱫᱟ ᱢᱮᱱᱟᱜᱼᱟ, ᱢᱮᱱ ᱞᱮᱠᱷᱟᱱ ᱞᱟᱹᱭ ᱦᱩᱭ ᱞᱮᱱᱟ, ᱠᱤᱱᱛᱩ ᱱᱤᱛ ᱯᱚᱨᱡᱚᱱᱛᱚ ᱵᱟᱝ ᱧᱟᱢ ᱠᱟᱱᱟ᱾ ᱢᱟᱲᱟᱝ ᱨᱮᱫᱚ ᱜᱩᱨᱩ ᱜᱚᱢᱠᱮᱭᱟᱜ ᱜᱮ ᱧᱟᱢ ᱞᱮᱱᱠᱷᱟᱱ ᱟᱹᱰᱤ ᱱᱟᱯᱟᱭᱚᱜᱼᱟ᱾ ᱟᱫᱚ ᱜᱚᱢᱠᱮ ᱛᱟᱹᱠᱤᱱ ᱦᱚᱸ ᱞᱟᱹᱭ ᱦᱩᱭ ᱞᱮᱱᱟ, ᱟᱫᱚ ᱱᱤᱛ ᱯᱚᱨᱡᱚᱱᱛᱚ ᱯᱷᱤᱰᱵᱮᱠ ᱵᱟᱝ ᱧᱟᱢ ᱠᱟᱱᱟ᱾ ᱢᱮᱱ ᱞᱮᱠᱷᱟᱱ ᱜᱚᱵᱷᱚᱨᱱᱢᱮᱱᱴ ᱯᱨᱚᱡᱮᱠᱴ ᱫᱚ ᱥᱤᱢᱤᱛᱚ ᱠᱟᱱᱟ, ᱚᱱᱟ ᱥᱚᱢᱚᱭ ᱨᱮ ᱡᱩᱫᱤ ᱵᱟᱵᱚᱱ ᱮᱢ ᱠᱮᱫᱟ, ᱛᱟᱦᱚᱞᱮ ᱡᱟᱦᱟᱸ ᱟᱵᱚᱣᱟᱜ ᱨᱟᱠᱷᱟ ᱫᱚᱦᱚ, ᱚᱱᱟ ᱡᱮᱦᱮᱛᱩ ᱜᱚᱵᱷᱚᱨᱱᱢᱮᱱᱴ ᱯᱨᱚᱡᱮᱠᱴ ᱠᱟᱱᱟ, ᱚᱱᱟ ᱠᱷᱟᱱ ᱵᱷᱟᱜᱮ ᱦᱩᱭᱩᱜᱼᱟ᱾ ᱪᱮᱫ ᱪᱮᱫ ᱯᱚᱛᱚᱵ ᱫᱚᱨᱠᱟᱨᱚᱜᱼᱟ, ᱟᱯᱮ ᱤᱧ ᱞᱟᱹᱭᱟᱹᱧ ᱯᱮ᱾ ᱜᱩᱨᱩ ᱜᱚᱢᱠᱮ ᱛᱟᱹᱠᱤᱱᱟᱜ ᱦᱩᱭᱮᱱ, ᱠᱤᱝᱵᱟ ᱟᱥᱟᱢ ᱨᱮᱱ ᱨᱟᱭᱴᱟᱨᱟᱜ ᱦᱩᱭᱮᱱ, ᱵᱤᱦᱟᱨ, ᱵᱮᱝᱜᱚᱞ, ᱡᱟᱦᱟᱸ ᱨᱮᱱ ᱚᱱᱚᱞᱤᱭᱟᱹ ᱠᱚᱜᱮ ᱢᱮᱱᱟᱜ ᱠᱚ, ᱡᱟᱦᱟᱸᱭᱟᱜ ᱯᱚᱛᱚᱵ ᱜᱮ ᱫᱚᱨᱠᱟᱨ, ᱤᱧ ᱞᱟᱹᱭᱟᱹᱧ ᱯᱮ, ᱤᱧ ᱟᱯᱮ ᱚᱱᱟ ᱯᱮ ᱧᱟᱢᱟ᱾ ᱵᱟᱝᱟ, ᱟᱹᱰᱤ ᱜᱟᱱ ᱯᱚᱛᱚᱵ ᱟᱹᱵᱤᱱᱟᱜ ᱟᱹᱞᱤᱧ ᱥᱠᱮᱱ ᱵᱩᱠ ᱞᱤᱧ ᱧᱮᱞ ᱟᱠᱟᱫᱟ᱾ ᱢᱮᱱᱟᱜᱼᱟ ᱚᱱᱟ ᱚᱱᱞᱟᱭᱤᱱ᱾ ᱠᱚᱫᱚ ᱩᱱᱟᱹᱜ ᱯᱟᱨᱢᱤᱥᱚᱱ ᱛᱟᱦᱮᱸ ᱠᱟᱛᱮ ᱡᱩᱫᱤ ᱟᱯᱞᱳᱰ ᱦᱩᱭᱩᱜᱼᱟ, ᱮᱱᱠᱷᱟᱱ ᱫᱚ ᱯᱷᱨᱤᱞᱟᱱᱥᱤᱝ ᱥᱮᱫ ᱜᱟᱱᱚᱜᱼᱟ᱾ ᱟᱫᱚ ᱚᱱᱚᱞᱤᱭᱟᱹ ᱠᱚ ᱢᱟ ᱪᱷᱩᱴᱤ ᱠᱚ ᱵᱟᱝ ᱧᱟᱢᱚᱜ ᱠᱟᱱᱟ ᱥᱮ, ᱚᱱᱠᱟ ᱥᱟᱢᱟᱡᱤᱭᱟᱹ ᱥᱮᱢᱞᱮᱫ ᱟᱨ ᱥᱟᱶᱦᱮᱫ ᱯᱟᱨᱟᱵᱽ, ᱱᱚᱣᱟ ᱵᱚᱱ ᱧᱮᱞ ᱠᱮᱫ ᱜᱮᱭᱟ, ᱦᱚᱞᱟ ᱩᱰᱷᱟᱹᱣ ᱮᱱᱟ᱾ ᱟᱨ ᱱᱤᱭᱟᱹ ᱥᱮᱨᱢᱟ ᱫᱚ ᱫᱤᱥᱚᱢ ᱨᱤᱱᱤᱡ ᱢᱚᱦᱟᱢᱚᱦᱤᱢ ᱨᱟᱥᱴᱨᱚᱯᱚᱛᱤ ᱟᱹᱰᱤ ᱢᱟᱱᱚᱛᱟᱱᱤ ᱫᱨᱚᱯᱚᱫᱤ ᱢᱩᱨᱢᱩᱣᱟᱜ ᱛᱤ ᱛᱮ ᱩᱰᱷᱟᱹᱣ ᱦᱩᱭ ᱟᱠᱟᱱᱟ᱾ ᱟᱨ ᱩᱰᱤᱥᱟ ᱨᱤᱱᱤᱡ ᱯᱚᱱᱚᱛ ᱜᱚᱢᱠᱮ ᱟᱹᱰᱤ ᱢᱟᱱᱚᱛᱟᱱ ᱨᱚᱜᱷᱩᱵᱚᱨ ᱫᱟᱥ ᱦᱚᱸ ᱯᱮᱲᱟ ᱞᱮᱠᱟᱛᱮ ᱥᱮᱴᱮᱨᱮ ᱛᱟᱦᱮᱸ ᱠᱟᱱᱟ᱾ ᱚᱱᱟ ᱞᱮᱠᱟᱛᱮ ᱱᱤᱭᱟᱹ ᱥᱮᱨᱢᱟ ᱨᱮᱭᱟᱜ ᱡᱟᱦᱟᱸ ᱩᱰᱷᱟᱹᱣ ᱟᱠᱷᱲᱟ ᱥᱮ ᱱᱚᱣᱟ ᱜᱟᱶᱛᱟ ᱨᱮᱭᱟᱜ ᱡᱟᱦᱟᱸ ᱦᱟᱢᱟᱞ, ᱚᱱᱟ ᱟᱹᱰᱤ ᱪᱮᱛᱟᱱ ᱨᱟᱠᱟᱵ ᱟᱠᱟᱱᱟ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱭᱟᱜ ᱱᱟᱜᱟᱢ ᱨᱮ ᱯᱩᱭᱞᱩ ᱫᱷᱟᱣ ᱞᱟᱹᱜᱤᱫ ᱛᱮ ᱱᱚᱝᱠᱟᱱᱟᱜ ᱢᱤᱫᱴᱟᱝ ᱱᱟᱜᱟᱢ ᱥᱤᱨᱡᱚᱱ ᱮᱱᱟ᱾ ᱟᱨ ᱱᱚᱣᱟ ᱜᱟᱶᱛᱟ ᱞᱟᱹᱜᱤᱫ ᱱᱚᱣᱟ ᱫᱚ ᱡᱷᱚᱛᱚ ᱠᱷᱚᱱ ᱜᱚᱨᱚᱵᱟᱱᱟᱜ ᱠᱟᱛᱷᱟ ᱠᱟᱱᱟ, ᱢᱤᱫᱴᱟᱝ ᱟᱹᱰᱤ ᱱᱟᱜᱟᱢᱟᱱᱟᱜ ᱠᱟᱛᱷᱟ ᱠᱟᱱᱟ᱾ ᱟᱨ ᱱᱚᱣᱟ ᱡᱟᱦᱟᱸ ᱥᱟᱶᱦᱮᱫ ᱯᱟᱨᱟᱵᱽ ᱪᱟᱞᱟᱜ ᱠᱟᱱᱟ, ᱱᱚᱝᱠᱟ ᱱᱚᱣᱟ ᱢᱟ ᱡᱟᱣ ᱥᱮᱨᱢᱟ ᱞᱮᱠᱟᱜᱮ ᱱᱚᱝᱠᱟ ᱪᱟᱞᱟᱜᱼᱟ, ᱩᱰᱷᱟᱹᱣ ᱟᱠᱷᱲᱟ ᱦᱩᱭᱩᱜᱼᱟ, ᱥᱟᱶᱦᱮᱫ ᱵᱟᱨᱥᱤᱧ ᱨᱮᱭᱟᱜ ᱥᱟᱶᱦᱮᱫ ᱟᱠᱷᱲᱟ ᱪᱟᱞᱟᱜᱼᱟ, ᱚᱱᱟ ᱥᱟᱶᱦᱮᱫ ᱟᱠᱷᱲᱟ ᱜᱮ ᱱᱤᱛ ᱦᱚᱸ ᱪᱟᱞᱟᱜ ᱠᱟᱱᱟ᱾ ᱡᱟᱦᱟᱸ ᱴᱮᱠᱱᱤᱠᱟᱞ ᱥᱮᱥᱚᱱ ᱥᱮ ᱮᱠᱟᱰᱮᱢᱤᱠ ᱥᱮᱥᱚᱱ ᱡᱟᱦᱟᱸ ᱦᱩᱭᱩᱜᱼᱟ, ᱥᱟᱶᱦᱮᱫ ᱪᱮᱛᱟᱱ ᱨᱮ ᱜᱟᱞᱚᱪ ᱦᱩᱭᱩᱜᱼᱟ, ᱜᱟᱶᱛᱟ ᱪᱮᱛᱟᱱ ᱨᱮ ᱜᱟᱞᱚᱪ ᱦᱩᱭᱩᱜᱼᱟ, ᱜᱟᱶᱛᱟ ᱟᱡᱟᱜ ᱟᱜᱟᱢ ᱨᱮᱭᱟᱜ ᱠᱟᱹᱢᱤ ᱦᱚᱨᱟ ᱪᱮᱛᱟᱱ ᱨᱮ ᱟᱡ ᱮ ᱞᱟᱹᱭᱟ᱾ ᱱᱚᱣᱟ ᱡᱟᱦᱟᱸ ᱦᱩᱭᱩᱜ ᱨᱮᱭᱟᱜ ᱠᱟᱛᱷᱟ, ᱚᱱᱠᱟ ᱢᱟ ᱦᱩᱭᱩᱜ ᱠᱟᱱ ᱜᱮᱭᱟ᱾ ᱟᱨ ᱱᱤᱛ ᱡᱟᱦᱟᱸ ᱪᱟᱞᱟᱜ ᱠᱟᱱᱟ, ᱥᱟᱶᱦᱮᱫ ᱟᱠᱷᱲᱟ ᱪᱟᱞᱟᱜ ᱠᱟᱱᱟ᱾ ᱟᱨ ᱱᱮᱥ ᱡᱟᱦᱟᱸ ᱩᱲᱤᱥᱥᱟ ᱠᱷᱚᱱ, ᱵᱟᱝᱜᱟᱞ ᱠᱷᱚᱱ, ᱡᱷᱟᱲᱠᱷᱚᱸᱰ ᱠᱷᱚᱱ, ᱵᱤᱦᱟᱨ ᱠᱷᱚᱱ, ᱟᱥᱟᱢ ᱠᱚᱨᱮ ᱠᱷᱚᱱ ᱥᱟᱶᱦᱮᱫ ᱫᱩᱞᱟᱹᱲᱤᱭᱟᱹ ᱰᱮᱞᱤᱜᱮᱴᱥ ᱠᱚ ᱥᱮᱴᱮᱨ ᱟᱠᱟᱱ ᱛᱟᱵᱚᱣᱟ᱾ ᱟᱹᱰᱤ ᱨᱚᱢᱚᱡᱽ ᱜᱮ ᱵᱩᱡᱷᱟᱹᱜ ᱠᱟᱱᱟ᱾ ᱱᱮᱥᱟᱜ ᱟᱠᱷᱲᱟ ᱫᱚ ᱟᱹᱰᱤ ᱵᱮᱥ ᱵᱩᱡᱷᱟᱹᱜ ᱠᱟᱱᱟ᱾ ᱡᱟᱣ ᱥᱮᱨᱢᱟ ᱠᱷᱚᱱ ᱵᱟᱹᱲᱛᱤ ᱠᱚ ᱦᱮᱡ ᱟᱠᱟᱱᱟ ᱥᱮ ᱪᱮᱫ ᱞᱮᱠᱟ ᱰᱮᱞᱤᱜᱮᱴ ᱠᱚ ᱦᱮᱡ ᱟᱠᱟᱱᱟ? ᱚᱱᱟ ᱵᱟᱹᱲᱛᱤ ᱠᱚ ᱦᱮᱡ ᱟᱠᱟᱱᱟ ᱡᱟᱣ ᱥᱮᱨᱢᱟ ᱠᱷᱚᱱ ᱫᱚ᱾ ᱛᱚᱵᱮ ᱢᱟᱨᱟᱝ ᱮᱴᱠᱮᱴᱚᱬᱮ ᱛᱟᱦᱮᱸ ᱠᱟᱱᱟ ᱨᱟᱥᱴᱨᱚᱯᱚᱛᱤᱭᱟᱜ ᱡᱟᱦᱟᱸ ᱩᱰᱷᱟᱹᱣ ᱟᱠᱷᱲᱟ ᱨᱮ ᱟᱹᱰᱤᱜᱟᱱ ᱦᱚᱲ ᱵᱟᱠᱚ ᱥᱮᱞᱮᱫ ᱫᱟᱲᱮᱭᱟᱜ ᱠᱟᱱᱟ᱾ ᱚᱱᱟ ᱦᱚᱸ ᱢᱤᱫᱴᱟᱝ ᱢᱟᱨᱟᱝ ᱮᱴᱠᱮᱴᱚᱬᱮ ᱦᱩᱭᱱᱟ, ᱡᱟᱸᱜᱮ ᱫᱟᱨᱟᱢ ᱞᱮᱠᱟᱛᱮ ᱛᱤᱸᱜᱩᱭᱮᱱᱟ᱾ ᱱᱚᱣᱟ ᱱᱚᱰᱮ ᱡᱟᱦᱟᱱᱟᱜ ᱥᱤᱴᱤᱝ ᱠᱮᱯᱟᱥᱤᱴᱤ ᱡᱟᱦᱟᱸ ᱛᱟᱦᱮᱸ ᱠᱟᱱᱟ, 550 ᱜᱟᱱ ᱛᱟᱦᱮᱸ ᱠᱟᱱᱟ, ᱚᱱᱟ ᱵᱷᱤᱛᱤᱨ ᱠᱷᱚᱱ ᱱᱚᱰᱮ ᱛᱤᱱᱟᱹᱜ ᱜᱟᱱ VIP ᱟᱨ ᱨᱟᱥᱴᱨᱚᱯᱚᱛᱤᱭᱟᱜ ᱦᱤᱡᱩᱜ ᱦᱚᱛᱮᱛᱮ ᱛᱤᱱᱟᱹᱜ ᱥᱯᱮᱥᱟᱞ ᱥᱤᱠᱩᱨᱤᱴᱤ ᱜᱨᱟᱣᱩᱱᱰ ᱛᱮ ᱛᱤᱱᱟᱹᱜ ᱜᱟᱱ ᱥᱤᱴ ᱠᱚ ᱨᱤᱡᱟᱨᱵᱷᱮᱥᱚᱱ ᱛᱟᱦᱮᱸᱭᱮᱱᱟ, ᱚᱱᱟ ᱞᱮᱠᱟᱛᱮ 450 ᱠᱷᱚᱱ 470-80 ᱜᱟᱱ ᱜᱮ ᱦᱟᱸᱜ ᱚᱱᱚᱞᱤᱭᱟᱹ ᱠᱚᱫᱚ ᱠᱚ ᱵᱚᱞᱚ ᱫᱟᱲᱮ ᱟᱠᱟᱫᱟ᱾ ᱚᱱᱮ ᱚᱱᱟ ᱢᱤᱫᱴᱟᱝ ᱢᱟᱨᱟᱝ ᱡᱟᱸᱜᱮ ᱫᱟᱨᱟᱢ ᱞᱮᱠᱟᱛᱮ ᱱᱤᱭᱟᱹ ᱥᱮᱨᱢᱟ ᱨᱮᱭᱟᱜ ᱩᱰᱷᱟᱹᱣ ᱟᱠᱷᱲᱟ ᱫᱚ ᱢᱤᱫᱴᱟᱝ ᱱᱚᱰᱮ ᱛᱤᱸᱜᱩᱭᱮᱱᱟ᱾ ᱚᱱᱮ ᱚᱱᱟᱜᱮ ᱢᱤᱫᱴᱟᱝ ᱧᱮᱞ ᱧᱟᱢᱚᱜ ᱠᱟᱱᱟ᱾ ᱜᱚᱢᱠᱮ, ᱱᱤᱛ ᱥᱟᱱᱛᱟᱲᱤ ᱥᱟᱶᱦᱮᱫ ᱨᱮᱭᱟᱜ ᱪᱮᱫ ᱦᱟᱞᱚᱛ ᱢᱮᱱᱟᱜᱼᱟ? ᱥᱟᱱᱛᱟᱲᱤ ᱥᱟᱶᱦᱮᱫ ᱨᱮᱭᱟᱜ ᱦᱟᱞᱚᱛ ᱢᱟ ᱫᱤᱱᱟᱹᱢ ᱫᱤᱱ ᱵᱟᱹᱭ ᱵᱟᱹᱭ ᱛᱮ ᱞᱟᱦᱟ ᱥᱮᱱ ᱨᱟᱠᱟᱵ ᱤᱫᱤᱜ ᱠᱟᱱ ᱜᱮᱭᱟ᱾ ᱱᱚᱣᱟ ᱨᱮᱭᱟᱜ ᱡᱟᱦᱟᱸ ᱩᱛᱱᱟᱹᱣ ᱦᱩᱭᱩᱜ ᱨᱮᱭᱟᱜ ᱠᱟᱛᱷᱟ, ᱩᱛᱱᱟᱹᱣ ᱢᱟ ᱦᱩᱭ ᱤᱫᱤᱜ ᱠᱟᱱ ᱜᱮᱭᱟ, ᱵᱟᱝᱟ ᱠᱟᱛᱷᱟ ᱫᱚ ᱵᱟᱝᱟ᱾ ᱫᱤᱱ ᱠᱟᱞᱚᱢ ᱡᱟᱦᱟᱸ ᱛᱟᱦᱮᱸ ᱠᱟᱱᱟ, ᱱᱚᱣᱟ ᱛᱟᱭᱚᱢ ᱵᱤᱫᱟᱹᱞ ᱨᱮ ᱡᱟᱦᱟᱸ ᱛᱟᱦᱮᱸ ᱠᱟᱱᱟ, ᱚᱱᱟ ᱥᱟᱶᱛᱮ ᱡᱩᱫᱤ ᱧᱮᱞᱟ ᱢᱮᱱᱠᱷᱟᱱ, ᱛᱩᱞᱟᱹ ᱡᱚᱠᱷᱟᱭᱟ ᱢᱮᱱᱠᱷᱟᱱ, ᱥᱟᱱᱛᱟᱲᱤ ᱥᱟᱶᱦᱮᱫ ᱫᱚ ᱞᱟᱦᱟ ᱢᱚᱦᱰᱟ ᱨᱮᱜᱮ ᱢᱮᱱᱟᱭᱟ᱾ ᱢᱟᱲᱟᱝ ᱟᱜ ᱫᱤᱱ ᱠᱚᱨᱮ ᱠᱷᱚᱱ, ᱢᱟᱲᱟᱝ ᱥᱮᱨᱢᱟ ᱠᱚᱨᱮ ᱠᱷᱚᱱ ᱫᱚ ᱞᱟᱦᱟ ᱟᱠᱟ ᱜᱮ ᱢᱮᱱᱟᱭᱟ᱾ ᱡᱮᱞᱮᱠᱟ ᱱᱮᱥ ᱵᱚᱱ ᱧᱮᱞᱟ, ᱛᱤᱱᱟᱹᱜ ᱜᱟᱱ ᱩᱲᱤᱥᱥᱟ ᱨᱮᱭᱟᱜ ᱢᱤᱫᱴᱟᱝ ᱠᱚᱞᱮᱡᱽ ᱠᱚᱨᱮ, ᱤᱭᱩᱱᱤᱵᱷᱟᱨᱥᱤᱴᱤ ᱠᱚᱨᱮ ᱥᱟᱱᱛᱟᱲᱤ ᱯᱟᱲᱦᱟᱣ ᱮᱛᱚᱦᱚᱵ ᱟᱠᱟᱱᱟ᱾ ᱚᱱᱟ ᱢᱤᱫᱴᱟᱝ ᱞᱟᱦᱟᱱᱛᱤ ᱨᱮᱭᱟᱜ ᱢᱤᱫᱴᱟᱝ ᱦᱚᱨ ᱵᱚᱱ ᱧᱮᱞ ᱫᱟᱲᱮᱭᱟᱜᱼᱟ᱾ ᱢᱮᱱᱠᱷᱟᱱ ᱥᱟᱱᱛᱟᱲᱤ ᱥᱟᱶᱦᱮᱫ ᱨᱮᱭᱟᱜ ᱢᱤᱫᱴᱟᱝ ᱚᱠᱟ ᱦᱚᱭ ᱦᱤᱸᱥᱤᱫ, ᱯᱟᱹᱨᱥᱤ ᱨᱮᱭᱟᱜ ᱥᱮ ᱚᱞᱪᱤᱠᱤ ᱨᱮᱭᱟᱜ, ᱚᱱᱟ ᱠᱚ ᱤᱫᱤ ᱠᱟᱛᱮ ᱵᱟᱨ ᱡᱟᱸᱜᱟ ᱵᱚᱱ ᱞᱟᱦᱟ ᱟᱠᱟᱱ ᱜᱮᱭᱟ᱾ ᱟᱨ ᱥᱟᱦᱤᱛᱛᱚ ᱮᱠᱟᱰᱮᱢᱤ ᱯᱟᱦᱴᱟ ᱠᱷᱚᱱ ᱡᱟᱦᱟᱸ ᱥᱤᱨᱯᱷᱟᱹ, ᱚᱱᱟ ᱦᱚᱸᱠᱚ ᱧᱟᱢᱮᱫ ᱜᱮᱭᱟ ᱵᱚᱪᱷᱚᱨ ᱠᱮ ᱵᱚᱪᱷᱚᱨ ᱯᱩᱱᱭᱟᱹ᱾ ᱚᱱᱟ ᱵᱚᱪᱷᱚᱨ ᱥᱮᱨᱢᱟ ᱯᱤᱪᱷᱤ ᱯᱩᱱᱭᱟᱹ ᱠᱟᱛᱮ ᱟᱵᱚᱨᱤᱱ ᱮᱣᱟᱨᱰ ᱡᱟᱦᱟᱸ ᱠᱚ ᱧᱟᱢᱮᱫᱼᱟ ᱥᱤᱨᱯᱷᱟᱹ, ᱚᱱᱟ ᱞᱮᱠᱟᱛᱮ ᱱᱚᱣᱟ ᱦᱚᱸ ᱢᱤᱫᱴᱟᱝ ᱞᱟᱦᱟ ᱜᱮ ᱢᱮᱱ ᱦᱩᱭᱩᱜᱼᱟ᱾ ᱟᱨ ᱱᱮᱴ ᱡᱟᱦᱟᱸ ᱯᱚᱛᱚᱵ ᱠᱚ ᱩᱰᱷᱟᱹᱣ ᱮᱱᱟ, 25 ᱥᱮ 30 ᱴᱤ ᱜᱟᱱ ᱯᱚᱛᱚᱵ ᱩᱰᱷᱟᱹᱣ ᱮᱱᱟ, ᱚᱱᱟ ᱦᱚᱸ ᱥᱟᱱᱛᱟᱲᱤ ᱥᱟᱶᱦᱮᱫ ᱞᱟᱹᱜᱤᱫ ᱛᱮ ᱢᱤᱫᱴᱟᱝ ᱞᱟᱦᱟ ᱨᱮᱭᱟᱜ, ᱞᱟᱦᱟ ᱟᱠᱟᱱᱟ ᱢᱮᱱᱛᱮ ᱵᱚᱱ ᱢᱮᱱ ᱫᱟᱲᱮᱭᱟᱜᱼᱟ᱾ ᱟᱪᱪᱷᱟ᱾ ᱮᱠᱟᱞ ᱜᱮ, ᱮᱠᱟᱞ ᱜᱮ, ᱵᱟᱝ, ᱡᱚᱛᱚ ᱦᱚᱲᱟᱜ ᱠᱟᱹᱢᱤ ᱠᱟᱱ ᱛᱟᱵᱚᱱᱟ᱾ ᱦᱳᱭ, ᱚᱱᱟ ᱫᱚᱨᱠᱟᱨ ᱠᱟᱱᱟ᱾ ᱱᱤᱛᱚᱜ ᱫᱩᱢᱠᱟᱹ ᱦᱚᱸ ᱠᱤᱪᱷᱩ ᱫᱚᱠᱚ ᱛᱷᱤᱨ ᱛᱷᱟᱨ ᱧᱚᱜ ᱠᱟᱱᱟ, ᱩᱱᱟᱹᱜ ᱫᱚ ᱵᱟᱝ ᱟᱨᱠᱤ, ᱯᱟᱹᱦᱤᱞ ᱡᱟᱦᱟᱸ ᱞᱮᱠᱟ ᱠᱚ ᱵᱤᱨᱳᱫᱷᱮᱫ ᱛᱟᱦᱮᱱᱟ, ᱵᱟᱹᱭ ᱵᱟᱹᱭ ᱛᱮ ᱟᱨ ᱦᱟᱸᱜ ᱱᱚᱣᱟ ᱫᱚ ᱚᱱᱟ ᱡᱟᱦᱟᱸ ᱯᱚᱭᱮᱱᱴ ᱣᱟᱭᱤᱡ ᱡᱟᱦᱟᱸ ᱟᱹᱵᱤᱱ ᱤᱭᱟᱹ ᱵᱤᱱ ᱮᱢ ᱠᱮᱜᱼᱟ ᱥᱮ, ᱞᱚᱡᱤᱠ ᱚᱱᱟ ᱤᱭᱟᱹ ᱵᱤᱱ ᱮᱢᱟ ᱠᱮᱜᱼᱟ, ᱚᱱᱟᱛᱮ ᱡᱟᱹᱥᱛᱤ ᱠᱚ ᱤᱭᱟᱹᱭᱮᱱᱟ, ᱥᱟᱱᱛ ᱮᱱᱟ᱾ ᱟᱨ ᱢᱤᱢᱤᱫᱴᱮᱱ ᱚᱱᱟ ᱤᱭᱟᱹᱛᱮ ᱟᱨ ᱵᱟᱠᱷᱟᱡ ᱫᱚ ᱩᱱᱠᱩ ᱫᱚᱠᱚ ᱩᱭᱦᱟᱹᱨ ᱞᱟᱜᱼᱟ ᱡᱮ ᱱᱚᱣᱟ ᱫᱚ ᱢᱟᱱᱮ ᱦᱮᱸ᱾ ᱦᱮᱸ, ᱚᱱᱟᱜᱮ᱾ ᱟᱨ ᱛᱟᱨᱯᱚᱨᱮ ᱤᱱᱟᱹ ᱦᱤᱞᱳᱜ ᱜᱮ ᱚᱸᱰᱮ ᱢᱤᱫᱴᱮᱱ ᱵᱚᱱᱫᱷ ᱞᱮᱠᱟ ᱠᱚ ᱦᱚᱦᱚ ᱞᱮᱫᱼᱟ ᱛᱚ, ᱫᱷᱚᱨᱱᱟ ᱯᱨᱚᱫᱚᱨᱥᱚᱱ᱾ ᱠᱤᱱᱛᱩ ᱚᱱᱟ ᱵᱷᱤᱰᱤᱭᱳ ᱡᱟᱥᱴ ᱞᱟᱦᱟ ᱦᱤᱞᱳᱜ ᱤᱧ ᱧᱟᱢ ᱠᱮᱫᱟ, ᱫᱚᱥᱟᱨ ᱦᱤᱞᱳᱜ ᱟᱫᱚ ᱮᱠᱫᱚᱢ ᱯᱩᱨᱟᱹ ᱮᱠᱫᱚᱢ ᱤᱭᱟᱹᱭᱮᱱᱟ ᱟᱨᱠᱤ, ᱮᱠᱫᱚᱢ ᱯᱩᱨᱟᱹ ᱛᱷᱤᱨ ᱩᱛᱟᱹᱨ ᱮᱱᱟ᱾ ᱢᱟᱱᱮ ᱯᱚᱭᱮᱱᱴ ᱯᱚᱭᱮᱱᱴ ᱡᱮᱛᱮ ᱵᱤᱱ ᱤᱭᱟᱹ ᱚᱱᱟ ᱫᱚ ᱟᱹᱰᱤ ᱱᱟᱯᱟᱭ ᱠᱟᱹᱢᱤ ᱨᱮ ᱞᱟᱜᱟᱣ ᱠᱟᱱᱟ ᱟᱹᱰᱤ ᱥᱚᱢᱚᱭ ᱨᱮ᱾ ᱱᱚᱣᱟ ᱫᱚ ᱥᱳᱥᱟᱞ ᱢᱤᱰᱤᱭᱟ ᱨᱮᱱᱟᱜ ᱢᱤᱫᱴᱮᱱ ᱟᱹᱰᱤ ᱢᱟᱨᱟᱝ ᱯᱟᱣᱟᱨ ᱟᱨᱠᱤ᱾ ᱟᱨ ᱚᱱᱮ ᱡᱮ ᱛᱟᱭᱚᱢ ᱛᱮᱵᱤᱱ ᱠᱞᱟᱥ ᱵᱤᱱ ᱤᱭᱟᱹ ᱠᱮᱫᱟ ᱛᱟᱦᱮᱸ ᱫᱚ, ᱚᱱᱮ ᱚᱱᱟ ᱨᱮᱦᱚᱸ ᱢᱟᱱᱮ ᱢᱟ ᱞᱟᱵᱷ ᱦᱟᱛᱟᱣ ᱯᱮ᱾ ᱵᱟᱝ, ᱚᱱᱟᱜᱮ, ᱟᱫᱚ ᱚᱱᱟ ᱫᱚ ᱚᱱᱞᱟᱭᱤᱱ ᱛᱮ ᱟᱹᱰᱤᱜᱟᱱ ᱡᱟᱦᱟᱸᱭ ᱠᱚ ᱤᱥᱟᱹᱭ ᱠᱟᱱᱟ, ᱩᱱᱠᱩ ᱦᱚᱸ, ᱩᱱᱠᱩᱣᱟᱜ ᱠᱞᱟᱥ ᱦᱚᱸᱧ ᱦᱟᱛᱟᱣ ᱠᱟᱫᱟ᱾ 3-4 ᱢᱟᱥ ᱨᱮᱱᱟᱜ ᱠᱳᱨᱥ ᱛᱟᱦᱮᱸ ᱠᱟᱱᱟ, ᱚᱸᱰᱮ ᱟᱞᱮ ᱡᱟᱦᱟᱸ ᱯᱨᱚᱯᱷᱮᱥᱟᱨ ᱠᱚᱞᱮ ᱛᱟᱦᱮᱸ ᱠᱟᱱᱟ, ᱟᱞᱮ ᱩᱱᱠᱩ ᱞᱮ ᱯᱟᱲᱦᱟᱣ ᱟᱠᱟᱫ ᱠᱚᱣᱟ᱾ ᱢᱟᱱᱮ ᱡᱷᱚᱛᱚ ᱠᱚ ᱵᱤᱨᱩᱫᱷ ᱫᱚ ᱚᱱᱠᱟ ᱫᱚ ᱵᱟᱝ ᱠᱟᱱᱟ, ᱩᱱᱠᱩ ᱨᱮᱦᱚᱸ ᱢᱮᱱᱟᱜ ᱠᱚᱣᱟ ᱡᱟᱦᱟᱸᱭ ᱫᱚ ᱚᱞᱪᱤᱠᱤ ᱠᱚ ᱥᱟᱯᱳᱨᱴ ᱮᱫᱟ, ᱥᱮᱬᱟ ᱠᱚ ᱠᱷᱚᱡᱚᱜ ᱠᱟᱱᱟ, ᱟᱞᱮ ᱞᱮ ᱥᱮᱬᱟ ᱠᱟᱜ ᱠᱚᱣᱟ᱾ ᱠᱚᱭᱮᱠ ᱡᱚᱱ ᱢᱮᱱᱟᱜ ᱠᱚᱣᱟ, ᱩᱱᱠᱩ ᱠᱚ ᱵᱟᱝ ᱠᱚ ᱠᱩᱥᱤᱭᱟᱜ ᱠᱟᱱᱟ᱾ ᱩᱱᱠᱩ ᱵᱟᱹᱭ ᱵᱟᱹᱭ ᱛᱮ ᱡᱷᱚᱛᱚ ᱦᱚᱲ ᱠᱚ ᱠᱩᱥᱤᱭᱟᱜᱼᱟ, ᱡᱷᱚᱛᱚ ᱦᱚᱲ ᱠᱚ ᱦᱟᱛᱟᱣᱟ, ᱱᱚᱣᱟ ᱜᱮ ᱢᱟᱱᱮ ᱯᱟᱹᱛᱭᱟᱹᱣ ᱢᱮᱱᱟᱜᱼᱟ᱾ ᱦᱩᱲᱩ ᱛᱟᱞᱟᱨᱮ ᱠᱟᱹᱴᱤᱡ ᱡᱷᱟᱲᱟ ᱫᱚ ᱚᱱᱠᱟᱜᱮ ᱠᱟᱛᱷᱟ ᱫᱚ ᱟᱨᱠᱤ᱾ ᱜᱩᱨᱩ ᱜᱚᱢᱠᱮᱭᱟᱜ ᱱᱚᱣᱟ ᱫᱚ ᱵᱚᱸᱜᱟ ᱟᱲᱟᱝ ᱠᱟᱱᱟ᱾ ᱦᱮᱸ᱾ ᱡᱮᱛᱮ ᱜᱮ ᱠᱩᱥᱤ ᱛᱮᱜᱮ ᱦᱩᱭᱩᱜᱼᱟ᱾ ᱠᱩᱥᱤ ᱛᱮᱜᱮ ᱦᱩᱭᱩᱜᱼᱟ᱾ और चैलेंज नहीं तो फिर अपॉर्चुनिटी, मौका कहाँ से मिलेगा? चैलेंज। ᱵᱟᱝ, ᱛᱟᱭᱚᱢ ᱛᱮᱵᱚ ᱰᱚᱢᱤᱱᱮᱴ ᱠᱤᱱᱟ᱾ ᱰᱚᱢᱤᱱᱮᱴ ᱠᱤᱱᱟ᱾ ᱟᱪᱪᱷᱟ, ᱴᱷᱤᱠ ᱜᱮᱭᱟ, ᱡᱚᱢ ᱟᱹᱣᱨᱤ ᱦᱩᱭᱩᱜᱼᱟ, ᱠᱟᱹᱴᱤᱡ ᱡᱚᱢ᱾ ᱟᱹᱞᱤᱧᱟᱜ ᱧᱩᱛᱩᱢ ᱫᱚ ᱯᱷᱩᱞᱚᱢᱚᱱᱤ ᱥᱚᱨᱮᱱ, ᱳᱰᱤᱥᱟ ᱢᱚᱭᱩᱨᱵᱷᱚᱸᱡᱽ ᱠᱷᱚᱱ ᱦᱮᱡ ᱟᱠᱟᱱᱟ᱾ ᱟᱪᱪᱷᱟ, ᱱᱚᱣᱟ ᱛᱮᱦᱮᱧᱟᱜ ᱡᱟᱦᱟᱸ 2 ᱢᱟᱦᱟ ᱨᱮᱱᱟᱜ ᱥᱟᱶᱦᱮᱫ ᱟᱠᱷᱲᱟ ᱦᱩᱭᱩᱜ ᱠᱟᱱᱟ, ᱱᱚᱣᱟ ᱟᱠᱷᱲᱟ ᱨᱮ ᱦᱮᱡ ᱠᱟᱛᱮ ᱪᱮᱫ ᱞᱮᱠᱟ ᱵᱤᱱ ᱟᱹᱭᱠᱟᱹᱣ ᱠᱮᱫᱟ? ᱟᱹᱰᱤ ᱨᱟᱹᱥᱠᱟᱹ ᱞᱤᱧ ᱵᱩᱡᱷᱟᱹᱣ ᱠᱮᱫᱟ᱾ ᱟᱪᱪᱷᱟ, ᱱᱚᱝᱠᱟᱱᱟᱜ ᱯᱨᱳᱜᱨᱟᱢ ᱠᱚ ᱦᱩᱭᱩᱜᱼᱟ, ᱩᱱ ᱠᱚᱨᱮ ᱢᱟᱱᱮ ᱨᱟᱹᱥᱠᱟᱹ ᱢᱟ ᱵᱩᱡᱷᱟᱹᱜ ᱜᱮ, ᱚᱱᱟ ᱥᱟᱶᱛᱮ ᱱᱤᱡᱮ ᱦᱚᱸ ᱱᱚᱝᱠᱟᱱᱟᱜ ᱠᱟᱹᱢᱤ ᱠᱚᱨᱮ ᱢᱟᱲᱟᱝ ᱨᱮᱭᱟᱜ ᱟᱥ ᱠᱚ ᱢᱮᱱᱟᱜᱼᱟ ᱥᱮ ᱵᱟᱝ? ᱦᱚᱸ, ᱟᱥ ᱠᱚᱧ ᱫᱚᱦᱚ ᱠᱟᱜ ᱜᱮᱭᱟ, ᱮᱱᱠᱷᱟᱱ ᱢᱟᱲᱟᱝ ᱟᱭᱢᱟ ᱥᱟᱨᱦᱟᱣ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱣᱟ ᱠᱚᱨᱮ ᱯᱚᱛᱚᱵ ᱫᱚᱠᱟᱱ ᱠᱚ ᱢᱮᱱᱟᱜᱼᱟ᱾ ᱟᱹᱰᱤᱜᱟᱱ ᱯᱚᱛᱚᱵ ᱠᱚ ᱟᱹᱜᱩ ᱟᱠᱟᱫᱼᱟ᱾ ᱱᱚᱝᱠᱟ ᱟᱭᱥᱣᱟ ᱨᱮᱭᱟᱜ ᱯᱨᱳᱜᱨᱟᱢ ᱠᱚᱨᱮ ᱯᱮ ᱥᱮᱴᱮᱨᱚᱜ ᱠᱷᱟᱱ ᱱᱚᱝᱠᱟ ᱯᱚᱛᱚᱵ ᱠᱚ ᱡᱟᱦᱟᱸ ᱠᱚ ᱵᱟᱯᱮ ᱧᱟᱢᱮᱜᱼᱟ, ᱚᱱᱟ ᱠᱚᱯᱮ ᱧᱟᱢ ᱫᱟᱲᱮᱭᱟᱜᱼᱟ᱾ ᱟᱨ ᱱᱚᱰᱮ ᱫᱚ ᱱᱩᱠᱤᱱ ᱵᱟᱱᱟᱢ ᱠᱤᱱ ᱟᱹᱠᱷᱨᱤᱧᱮᱜᱼᱟ, ᱟᱨ ᱵᱟᱱᱟᱢ ᱫᱚ ᱟᱹᱰᱤ ᱪᱮᱦᱨᱟ ᱧᱮᱞᱚᱜ ᱠᱟᱱᱟ᱾ ᱟᱨ ᱱᱚᱣᱟ ᱫᱚ ᱮᱠᱫᱚᱢ ᱠᱟᱴ ᱨᱮᱭᱟᱜ ᱠᱟᱱ ᱜᱮᱭᱟ ᱯᱩᱨᱟᱹᱯᱩᱨᱤ, ᱦᱟᱨᱛᱟ ᱠᱚᱫᱚ ᱵᱟᱠᱚ ᱞᱟᱜᱟᱣ ᱠᱟᱜᱼᱟ, ᱪᱮᱫᱟᱜ ᱥᱮ ᱱᱤᱛᱚᱜ ᱛᱚᱨᱦᱚᱫ ᱠᱚ ᱵᱟᱠᱚ ᱧᱟᱢᱚᱜ ᱠᱟᱱᱟ, ᱟᱨ ᱚᱱᱟ ᱤᱫᱤ ᱛᱮ ᱠᱟᱴ ᱛᱮᱜᱮ ᱠᱤᱱ ᱵᱮᱱᱟᱣ ᱠᱟᱜᱼᱟ᱾ ଆଜ୍ଞା। ହଁ, କୁହନ୍ତୁ। ହଁ, କୁହନ୍ତୁ। ᱟᱨ ᱢᱤᱫᱴᱤᱡ ᱢᱮᱱᱟᱜᱼᱟ, ᱛᱟᱨ ᱨᱮ ᱢᱤᱫᱴᱤᱡ ᱛᱟᱨ ᱥᱮᱴ ᱢᱮᱱᱟᱜᱼᱟ᱾ ᱢᱟᱥᱮ ᱜᱚᱢᱠᱮ, ᱚᱠᱟ ᱠᱷᱚᱱ ᱵᱤᱱ ᱟᱹᱜᱩ ᱟᱠᱟᱫᱼᱟ? ᱟᱹᱞᱤᱧ ᱫᱚ ᱪᱟᱹᱠᱩᱞᱤᱭᱟᱹ ᱵᱞᱚᱠ᱾ ᱡᱷᱟᱲᱠᱷᱚᱸᱰ ᱯᱚᱱᱚᱛ ᱠᱷᱚᱱ ᱥᱮ? ᱡᱷᱟᱲᱠᱷᱚᱸᱰ ᱯᱚᱱᱚᱛ᱾ ᱧᱩᱛᱩᱢ ᱛᱟᱹᱞᱤᱧ ᱫᱚ ᱵᱤᱡᱚᱭ ᱢᱟᱹᱡᱷᱤ᱾ ᱟᱪᱪᱷᱟ, ᱱᱚᱣᱟ ᱠᱚ ᱚᱲᱟᱜ ᱨᱮᱜᱮ ᱵᱤᱱ ᱵᱮᱱᱟᱣᱟ? ᱦᱳᱭ, ᱟᱹᱞᱤᱧ ᱱᱤᱡᱮ ᱛᱮᱜᱮ᱾ ᱦᱳᱭ, ᱧᱟᱢᱚᱜ ᱜᱮᱭᱟ ᱛᱚᱵᱮ ᱚᱲᱟᱜ ᱠᱚ ᱪᱟᱞᱟᱣ ᱞᱮᱠᱷᱟᱱ? ᱚᱲᱟᱜ ᱠᱚᱨᱮ ᱪᱟᱞᱟᱣ ᱞᱮᱱᱠᱷᱟᱱ ᱧᱟᱢᱚᱜᱼᱟ᱾ ᱟᱪᱪᱷᱟ᱾ ᱟᱹᱞᱤᱧ ᱜᱮᱞᱤᱧ ᱵᱮᱱᱟᱣᱟ᱾ ᱪᱮᱫ ᱵᱮᱱᱟᱣ ᱠᱟᱱᱟ? ᱠᱟᱴ ᱨᱮᱱᱟᱜ ᱪᱮᱫ? ᱟᱪᱪᱷᱟ, ᱱᱚᱣᱟ ᱫᱚ ᱠᱟᱴ ᱨᱮᱭᱟᱜ ᱵᱟᱱᱟᱢ? ᱠᱟᱴ ᱨᱮᱱᱟᱜ ᱢᱟᱱᱮ ᱡᱚᱛᱚ ᱴᱳᱴᱟᱞ ᱠᱟᱴ᱾ ᱴᱳᱴᱟᱞ ᱠᱟᱴ, ᱦᱟᱨᱛᱟ ᱠᱚᱫᱚ ᱞᱟᱜᱟᱣ ᱵᱟᱹᱱᱩᱜᱼᱟ? ᱦᱟᱨᱛᱟ ᱠᱚᱫᱚ ᱞᱟᱜᱟᱣ ᱵᱟᱹᱱᱩᱜᱼᱟ, ᱡᱚᱛᱚ ᱠᱟᱴ ᱜᱮ᱾ ᱱᱚᱜᱼᱚᱭ ᱱᱚᱣᱟ ᱠᱚᱨᱮ ᱯᱚᱛᱚᱵ ᱫᱚᱠᱟᱱ ᱠᱚᱠᱚ ᱟᱹᱜᱩ ᱟᱠᱟᱫᱼᱟ᱾ ᱟᱹᱰᱤ ᱟᱭᱢᱟ ᱯᱚᱛᱚᱵ ᱠᱚ ᱢᱮᱱᱟᱜᱼᱟ᱾ ᱱᱚᱰᱮ ᱫᱚ ᱞᱩᱜᱽᱲᱤ ᱯᱟᱹᱧᱪᱤ ᱫᱷᱩᱛᱤ ᱠᱚ ᱢᱮᱱᱟᱜᱼᱟ᱾ ᱠᱚ ᱢᱮᱱᱟᱜᱼᱟ᱾ ᱜᱚᱢᱠᱮ ᱫᱚ ᱡᱟᱹᱯᱤᱫ ᱥᱟᱱᱟᱭᱮ ᱠᱟᱱᱟ᱾ ᱱᱚᱰᱮ ᱫᱚ ᱣᱤᱠᱤᱯᱤᱰᱤᱭᱟ ᱮᱢᱟᱱ, ᱜᱩᱜᱚᱞ ᱴᱨᱟᱱᱥᱞᱮᱴ ᱮᱢᱟᱱ ᱤᱫᱤ ᱠᱟᱛᱮᱫ ᱠᱚ ᱞᱟᱹᱭ ᱟᱠᱚ ᱠᱟᱱᱟ ᱟᱹᱰᱤ ᱱᱟᱯᱟᱭ ᱛᱮ᱾ ᱟᱫᱚ ᱯᱳᱞᱮᱱᱰ ᱨᱮᱱ ᱠᱚ, ᱱᱤᱭᱟᱹ ᱫᱚ ᱯᱳᱞᱮᱱᱰ ᱨᱮᱱ ᱠᱟᱱᱟ, ᱢᱮᱱᱠᱷᱟᱱ ᱡᱮ ᱢᱮᱠᱟᱱᱤᱡᱚᱢ ᱠᱟᱱᱟ ᱴᱨᱟᱱᱥᱞᱮᱴ, ᱚᱱᱟ ᱫᱚ ᱟᱵᱚ ᱴᱷᱮᱱ ᱠᱷᱚᱱ ᱠᱚ ᱦᱟᱛᱟᱣ ᱠᱟᱜᱼᱟ᱾ ᱟᱫᱚ IIT Madras ᱠᱚ ᱠᱟᱹᱢᱤ ᱠᱟᱱᱟ, ᱱᱤᱭᱟᱹ ᱠᱚ ᱨᱚᱠᱚᱢ ᱠᱚ᱾ ᱦᱮᱞᱳ᱾ ᱜᱚᱲᱚᱢ ᱮᱢ ᱢᱤᱛᱟᱹᱧᱟ, ᱟᱢ ᱫᱚᱠᱟᱱ ᱨᱮᱢ ᱛᱟᱦᱮᱸ ᱞᱮᱱᱠᱷᱟᱱ ᱟᱨ ᱱᱚᱣᱟ ᱫᱚ ᱦᱟᱸᱜ ᱱᱚᱰᱮ ᱵᱟᱨᱤᱯᱟᱫᱟ ᱠᱷᱚᱱ ᱫᱚ ᱠᱟᱱᱟ, ᱢᱩᱨᱜᱟᱵᱟᱲᱤ ᱵᱤᱞᱟᱹᱭ᱾ ᱚᱱᱟ ᱥᱩᱨ ᱨᱮᱜᱮ ᱦᱟᱸᱜ᱾ ᱟᱨ ᱱᱚᱰᱮ ᱫᱚ ᱦᱟᱸᱜ ᱯᱷᱩᱴᱟᱹ ᱥᱟᱹᱲᱤ ᱠᱚ, ᱯᱷᱩᱴᱟᱹ ᱫᱷᱩᱛᱤ, ᱟᱨ ᱡᱚ ᱟᱵᱚ ᱱᱚᱣᱟ ᱯᱷᱳᱴᱳ ᱦᱟᱸᱜ, ᱡᱚ ᱟᱵᱚ ᱜᱩᱨᱩ ᱜᱚᱢᱠᱮᱭᱟᱜ ᱯᱷᱳᱴᱳ ᱠᱚ᱾ ᱟᱨ ᱠᱮᱞᱮᱱᱰᱟᱨ ᱠᱚᱦᱚᱸ ᱧᱟᱢᱚᱜᱼᱟ᱾ ᱟᱨ ᱟᱵᱚ ᱥᱟᱱᱛᱟᱲ ᱨᱮᱭᱟᱜ ᱡᱟᱦᱟᱸ ᱜᱮ ᱦᱟᱸᱜ ᱢᱮᱱᱟᱜᱼᱟ, ᱡᱚᱛᱚᱣᱟᱜ ᱜᱮ ᱧᱟᱢᱚᱜᱼᱟ ᱱᱚᱰᱮ ᱫᱚ᱾ ᱫᱷᱟᱹᱨᱛᱤ ᱡᱟᱠᱟᱛ ᱮ ᱡᱷᱟᱞ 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 ᱠᱟᱜᱼᱟ᱾ ᱮᱱᱟᱝ ᱜᱮ ᱢᱚᱦᱟᱢᱚᱦᱤᱢ ᱨᱟᱥᱴᱨᱚᱯᱚᱛᱤ ᱢᱮᱱ ᱠᱮᱜᱼᱟᱭ, ᱟᱵᱚᱣᱟᱜ ᱚᱞ ᱵᱤᱞ ᱠᱚᱦᱚᱸ ᱡᱩᱫᱤ ᱮᱴᱟᱜ ᱯᱟᱹᱨᱥᱤ ᱛᱮ ᱟᱵᱚ ᱵᱚᱱ ᱛᱚᱨᱡᱚᱢᱟᱭᱟ, ᱛᱚᱵᱮ ᱮᱱᱟ ᱮᱴᱟᱜ ᱯᱟᱹᱨᱥᱤ ᱨᱮᱱ, ᱮᱴᱟᱜ ᱥᱟᱶᱦᱮᱫ ᱨᱮᱱ ᱦᱚᱲ ᱠᱚ ᱟᱵᱚᱣᱟᱜ ᱥᱟᱶᱦᱮᱫ ᱨᱮᱱᱟᱜ ᱦᱟᱢᱟᱞ ᱠᱚ ᱵᱩᱡᱷᱟᱹᱣ ᱛᱤᱭᱳᱜᱟ, ᱟᱵᱚᱣᱟᱜ ᱥᱟᱶᱦᱮᱫ ᱨᱮᱱᱟᱜ ᱜᱟᱵᱮ ᱠᱚ ᱟᱹᱭᱠᱟᱹᱣᱟ᱾ ᱟᱨ ᱚᱱᱟ ᱜᱟᱵᱮ ᱡᱚᱠᱷᱚᱱ ᱠᱚ ᱟᱸᱜᱚᱪᱟ,